ᱥᱩᱠᱨᱤ᱾ ᱥᱩᱠᱨᱤ᱾ ᱡᱚᱦᱟᱨ ᱜᱟᱛᱮ ᱠᱚ, BH production ᱟᱨ ᱵᱞᱚᱜ ᱵᱟᱵᱩ ᱤᱭᱩᱴᱤᱭᱩᱵ ᱪᱮᱱᱮᱞ ᱡᱚᱛᱚ ᱦᱚᱲ ᱥᱟᱹᱜᱩᱱ ᱫᱟᱨᱟᱢ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ ᱡᱚᱛᱚ ᱠᱚ, ᱩᱱᱠᱩ ᱥᱮ ᱥᱟᱨᱦᱟᱣ ᱪᱟᱞᱟᱜ ᱠᱟᱱᱟ᱾ ᱟᱨ ᱡᱟᱦᱟᱸᱭ ᱠᱚ ᱱᱤᱛ ᱦᱚᱸ ᱵᱟᱝ ᱵᱚᱱ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱮᱦᱚᱨ ᱠᱟᱱᱟ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱦᱟᱞᱮ ᱜᱮ ᱠᱚᱭᱮᱠ ᱫᱤᱱ ᱢᱟᱲᱟᱝ ᱨᱮ ᱯᱷᱮᱥᱵᱩᱠ ᱨᱮ ᱨᱚᱡᱽᱱᱤ ᱢᱩᱨᱢᱩᱣᱟᱜ ᱠᱚᱞ ᱨᱮᱠᱚᱨᱰᱤᱝ ᱵᱷᱟᱭᱨᱟᱞᱚᱜ ᱠᱟᱱ ᱛᱟᱦᱮᱱᱟ, ᱢᱮᱱᱠᱷᱟᱱ ᱚᱸᱰᱮ ᱠᱷᱚᱱ ᱡᱟᱦᱟᱸ ᱫᱚ ᱚᱱᱟ ᱠᱚᱞ ᱨᱮᱠᱚᱨᱰᱤᱝ ᱰᱤᱞᱤᱴ ᱦᱩᱭ ᱟᱠᱟᱱᱟ᱾ ᱱᱤᱛᱚᱜ ᱟᱭᱢᱟ ᱤᱭᱩᱴᱤᱭᱩᱵ ᱪᱮᱱᱮᱞ ᱠᱚᱨᱮ ᱵᱚᱱ ᱟᱸᱡᱚᱢ ᱧᱟᱢᱮᱫ ᱠᱟᱱ ᱜᱮᱭᱟ᱾ ᱛᱚᱵᱮ ᱪᱚᱞᱚ ᱵᱚᱱ ᱧᱮᱞ ᱠᱟᱜ ᱜᱮ ᱚᱱᱟ ᱨᱚᱡᱽᱱᱤ ᱢᱩᱨᱢᱩ ᱢᱮᱢᱟᱜ ᱵᱷᱟᱭᱨᱟᱞ ᱠᱚᱞ ᱨᱮᱠᱚᱨᱰᱤᱝ ᱫᱚ ᱪᱮᱫ ᱠᱟᱱᱟ᱾ ᱨᱚᱡᱽᱱᱤ ᱢᱮᱢ ᱥᱟᱶᱛᱮ ᱢᱤᱫ ᱛᱤᱨᱞᱟᱹ ᱛᱮᱠᱤᱱ ᱠᱷᱟᱹᱯᱟᱹᱨᱤᱜ ᱠᱟᱱᱟ᱾ ᱨᱚᱡᱽᱱᱤ ᱢᱮᱢ ᱠᱚ ᱢᱮᱛᱟᱭ ᱠᱟᱱᱟ, ᱥᱟᱹᱨᱤᱜᱮ ᱡᱩᱫᱤ ᱟᱢᱟᱜ ᱫᱟᱲᱮ ᱢᱮᱱᱟᱜ ᱛᱟᱢ ᱠᱷᱟᱱ ᱟᱨ ᱡᱩᱫᱤ ᱟᱢᱮᱢ ᱥᱳᱥᱟᱞ ᱮᱠᱴᱤᱵᱷᱤᱴᱤᱥ ᱠᱟᱱ ᱠᱷᱟᱱ, ᱛᱟᱦᱞᱮ ᱥᱟᱢᱟᱝ ᱨᱮ ᱦᱮᱡ ᱠᱟᱛᱮ ᱜᱟᱞᱢᱟᱨᱟᱣ ᱢᱮ, ᱨᱚᱲ ᱢᱮ᱾ ᱟᱨ ᱟᱢ ᱫᱚ ᱟᱹᱰᱤ ᱵᱟᱹᱲᱤᱡ ᱟᱭᱳ ᱦᱚᱲ ᱠᱟᱱᱟᱢ ᱟᱨ ᱵᱮᱵᱚᱦᱟᱨ ᱦᱚᱸ ᱟᱹᱰᱤ ᱵᱟᱹᱲᱤᱡ ᱜᱮᱛᱟᱢᱟ᱾ ᱤᱱᱟᱹ ᱠᱟᱛᱷᱟ ᱟᱸᱡᱚᱢ ᱥᱟᱶ ᱥᱟᱶᱛᱮ ᱨᱚᱡᱽᱱᱤ ᱢᱮᱢ ᱟᱜ ᱦᱟᱛᱟᱝ ᱨᱮᱱᱟᱜ, ᱵᱚᱦᱚᱜ ᱨᱮᱱᱟᱜ ᱦᱟᱛᱟᱝ ᱠᱷᱟᱫ ᱠᱷᱟᱫ ᱦᱮᱰᱮᱡ ᱩᱛᱟᱹᱨᱮᱱ ᱛᱟᱭᱟ᱾ ᱟᱨ ᱟᱭᱢᱟ ᱞᱮᱠᱟᱱ ᱵᱮᱵᱟᱹᱲᱤᱡ ᱠᱟᱛᱷᱟ ᱦᱚᱸᱭ ᱞᱟᱹᱭ ᱩᱛᱟᱹᱨ ᱠᱮᱫᱟ᱾ ᱛᱩᱢ ᱞᱳᱜ ᱥᱚᱵ᱾ ᱱᱚᱣᱟ ᱫᱚ ᱯᱨᱚᱯᱷᱮᱥᱚᱨᱟᱜ ᱥᱟᱡᱟᱜᱼᱟ ᱥᱮ ᱥᱳᱥᱟᱞ ᱮᱠᱴᱤᱵᱷᱤᱴᱤᱥ ᱢᱮᱱᱛᱮ ᱠᱟᱹᱢᱤᱭᱟᱹ ᱞᱮᱠᱟᱛᱮ ᱠᱟᱹᱢᱤᱭᱮᱫᱼᱟ, ᱢᱮᱱᱠᱷᱟᱱ ᱱᱚᱣᱟ ᱠᱟᱛᱷᱟ ᱠᱤ ᱥᱟᱡᱟᱜᱼᱟ? ᱮᱠᱟᱞ ᱜᱮ ᱵᱟᱝ ᱛᱚ᱾ ᱤᱧ ᱦᱚᱸ ᱱᱚᱣᱟ ᱜᱤᱧ ᱢᱮᱱᱮᱫ ᱛᱟᱦᱮᱱᱟ᱾ ᱱᱤᱛᱚᱜ ᱟᱡᱟᱜ ᱚᱠᱟᱛ ᱨᱮ ᱦᱮᱡ ᱟᱠᱟᱱᱟ᱾ ᱱᱚᱣᱟ ᱨᱮ ᱢᱚᱱᱮ ᱦᱩᱭᱩᱜ ᱠᱟᱱᱟ ᱯᱨᱚᱯᱷᱮᱥᱚᱨ ᱢᱮᱢ ᱨᱟᱹᱜᱤ ᱦᱚᱪᱚᱭ ᱜᱮ ᱞᱟᱹᱜᱤᱫ ᱛᱮᱜᱮ ᱠᱚ ᱯᱷᱳᱱ ᱠᱟᱫᱮ ᱛᱟᱦᱮᱱ᱾ ᱟᱨ ᱯᱨᱚᱯᱷᱮᱥᱚᱨ ᱢᱮᱢ, ᱨᱚᱡᱽᱱᱤ ᱢᱮᱢ ᱨᱟᱹᱜᱤ ᱠᱟᱛᱮ ᱟᱭᱟᱜ ᱚᱠᱟᱛ ᱨᱮ ᱦᱮᱡ ᱠᱟᱛᱮ ᱟᱭᱢᱟ ᱞᱮᱠᱟᱱ ᱵᱮᱵᱟᱹᱲᱤᱡ ᱠᱟᱛᱷᱟᱭ ᱨᱚᱲ ᱠᱮᱫᱟ᱾ ये अगर दम है, अगर सही में तुम्हारे में दम है, सही में तुम खुद को सोशल एक्टिविस्ट मानती हो ना, हाँ, हाँ। तो आओ, सामने आओ, ठीक है? और क्या होगा सामने आके? मेरा क्या होगा? क्या दलाल करेंगे? बोलती हो ना, उससे बड़ी दलाल तो तुम हो। तुम तो सबसे बदचलन और घटिया औरत हो, पता है? तुम बदचलन नहीं हो, तुम नहीं हो। और तुम तो कितना मिनट, एक मिनट, एक मिनट। तुम लोग तीनों बहन ऐसी हो, वैसी हो, तुम तो घाट घाट का तुम भी तो घाट घाट का पानी हो, पानी पी के आई हो, इसीलिए तो तुम लोग का शादी नहीं हो रहा, बुढ़ा गई हो, दूल्हा नहीं मिलता शादी करने को। करके तुम्हारा पति भी तुमको छोड़ दिया, छोड़ी हुई औरत। हाँ, समाज में ना तुम्हारे जैसी औरत ना कलंक है, कलंक। इसीलिए तुम्हारा बाप कलंक है और तुम लोग कलंक। तुम्हारा बाप क्या, तुम्हारा बाप, सुनो ना, तुम्हारा बाप तो तुम्हारा अपना साली को ना, साली के खिलाफ भी किया। सुनो ना, निचोड़ औरत, सुनो ना, गिरी हुई औरत। तो सुनो ना, भाड़ में जाओ तुम लोग, तुम लोग गिरे हुए हो, तुम लोग को बदनाम कर दिया तुम लोग। जाओ सुकरी, समझी? चिल्ला मत ज्यादा। ऐसा आपको नहीं तुम लोग ना, तुम लोग धनबाद में कौन सी, और इसीलिए ना तुम लोग को बूढ़ा दूल्हा मिला है, और इसीलिए ना तुम्हारा उतना वो कांस्टेबल से शादी हुआ है, इंजीनियर बोलकर बुड़बक बेहुदा लड़की इंजीनियर बनती हो और कांस्टेबल से शादी को हो। हाँ, इंजीनियर बन के घर में बर्तन धोती हो, तुम्हारा क्या औकात? ᱫᱚ ᱫᱷᱟᱹᱨᱛᱤ ᱨᱮᱱᱟᱜ ᱡᱚᱛᱚ ᱠᱷᱚᱱ ᱵᱮᱥᱟᱢᱚᱨᱤᱠ ᱥᱤᱨᱯᱟᱹ ᱠᱚ ᱢᱩᱫᱽᱨᱮ ᱢᱤᱫᱴᱟᱝ ᱠᱟᱱᱟ᱾ ᱱᱚᱣᱟ ᱨᱮᱭᱟᱜ ᱯᱮᱭᱟ ᱦᱟᱹᱴᱤᱧ ᱢᱮᱱᱟᱜ ᱟᱠᱟᱫᱟ, ᱡᱟᱦᱟᱸ ᱫᱚ ᱯᱚᱫᱽᱫᱚ ᱵᱤᱵᱷᱩᱥᱚᱱ, ᱯᱚᱫᱽᱫᱚ ᱵᱷᱩᱥᱚᱱ ᱟᱨ ᱯᱚᱫᱽᱫᱚᱥᱨᱤ᱾ ᱱᱚᱣᱟ ᱫᱚ ᱟᱭᱢᱟ ᱞᱮᱠᱟᱱᱟᱜ ᱱᱤᱭᱚᱢ ᱱᱤᱛᱤ ᱦᱚᱸ ᱢᱮᱱᱟᱜᱼᱟ ᱟᱨ ᱠᱟᱹᱢᱤᱭᱟᱹ ᱠᱚ ᱛᱟᱞᱟᱛᱮ ᱠᱚ ᱮᱢᱟ ᱠᱚᱣᱟ, ᱡᱟᱦᱟᱸ ᱫᱚ ᱥᱤᱞᱯᱚ, ᱥᱟᱢᱟᱡᱤᱠ ᱠᱟᱹᱢᱤ, ᱵᱤᱜᱽᱜᱟᱱ ᱯᱨᱚᱠᱚᱞᱯᱚ, ᱟᱨᱦᱚᱸ ᱥᱤᱞᱯᱚ, ᱪᱤᱠᱤᱛᱥᱟ, ᱥᱟᱶᱦᱮᱫ, ᱥᱤᱠᱷᱱᱟᱹᱛ, ᱢᱟᱹᱱᱢᱤ ᱥᱮᱵᱟ ᱮᱢᱟᱱ ᱠᱚ ᱪᱮᱛᱟᱱ ᱨᱮ ᱱᱚᱣᱟ ᱯᱚᱫᱽᱫᱚ ᱥᱤᱨᱯᱟᱹ ᱠᱚ ᱮᱢᱟ ᱠᱚᱣᱟ᱾ ᱵᱤᱥᱤᱥᱴᱚ ᱥᱮᱵᱟ ᱫᱚ ᱯᱚᱫᱽᱫᱚ ᱵᱤᱵᱷᱩᱥᱚᱱ, ᱫᱚᱥᱟᱨ ᱩᱪᱪᱚᱢᱟᱱ ᱵᱤᱥᱤᱥᱴᱚ ᱥᱮᱵᱟ ᱫᱚ ᱯᱚᱫᱽᱫᱚ ᱵᱷᱩᱥᱚᱱ, ᱵᱤᱥᱤᱥᱴᱚ ᱠᱚ ᱞᱟᱹᱜᱤᱫ ᱫᱚ ᱯᱚᱫᱽᱫᱚᱥᱨᱤ ᱵᱷᱩᱥᱚᱱ ᱠᱚ ᱥᱤᱨᱯᱟᱹ ᱠᱚ ᱮᱢᱟ ᱠᱚᱣᱟ᱾ ᱯᱨᱚᱛᱤ ᱥᱮᱨᱢᱟ ᱯᱨᱚᱡᱟᱛᱚᱱᱛᱨᱚ ᱫᱤᱵᱚᱥ ᱩᱯᱚᱞᱚᱠᱠᱷᱚ ᱨᱮ ᱥᱤᱨᱯᱟᱹ ᱪᱟᱞ ᱦᱚᱸ ᱦᱩᱭᱩᱜᱼᱟ᱾ ᱱᱚᱣᱟ ᱠᱚ ᱥᱤᱨᱯᱟᱹ ᱫᱚ ᱵᱷᱟᱨᱚᱛ ᱨᱮᱱ ᱨᱟᱥᱴᱨᱚᱯᱚᱛᱤ ᱛᱟᱞᱟᱛᱮ ᱪᱟᱞ ᱦᱩᱭᱩᱜᱼᱟ᱾ ᱢᱟᱨᱪ ᱟᱨ ᱮᱯᱨᱤᱞ ᱪᱟᱸᱫᱚ ᱛᱟᱞᱟᱢᱟᱞᱟ ᱨᱮ ᱨᱟᱥᱴᱨᱚ ᱵᱟᱠᱷᱳᱞ ᱨᱮ ᱠᱚ ᱠᱚᱨᱟᱣᱟ᱾ ᱱᱤᱭᱟᱹ ᱫᱷᱟᱣ ᱦᱚᱸ 128ᱴᱤ ᱯᱚᱫᱽᱫᱚ ᱯᱩᱨᱚᱥᱠᱟᱨ ᱠᱚ ᱮᱢᱟ ᱠᱚᱣᱟ᱾ ᱯᱩᱱᱭᱟ ᱯᱚᱫᱽᱫᱚ ᱵᱤᱵᱷᱩᱥᱚᱱ, 17ᱴᱤ ᱯᱚᱫᱽᱫᱚ ᱵᱷᱩᱥᱚᱱ ᱟᱨ 107ᱴᱤ ᱯᱚᱫᱽᱫᱚᱥᱨᱤ ᱥᱤᱨᱯᱟᱹ ᱠᱚ ᱪᱟᱞ ᱟᱠᱚᱣᱟ᱾ ᱥᱤᱨᱯᱟᱹ ᱞᱮᱠᱟᱛᱮ 34 ᱡᱚᱱ ᱛᱤᱨᱞᱟᱹ ᱦᱚᱸᱠᱚ ᱢᱮᱱᱟᱜ ᱟᱠᱟᱫ ᱠᱚᱣᱟ᱾ ᱱᱤᱭᱟᱹ ᱪᱷᱟᱰᱟ 10 ᱡᱚᱱ ᱵᱤᱫᱮᱥᱤ ᱟᱨ 13 ᱡᱚᱱ ᱵᱚᱸᱜᱟ ᱛᱟᱞᱟ ᱟᱠᱟᱱ ᱢᱟᱹᱱᱢᱤ ᱠᱚ ᱥᱤᱨᱯᱟᱹ ᱠᱚ ᱧᱟᱢᱮᱫ ᱠᱟᱱᱟ᱾ ᱯᱚᱥᱪᱤᱢ ᱵᱟᱝᱜᱟᱞ ᱠᱷᱚᱱ ᱪᱷᱚ ᱡᱚᱱ ᱯᱚᱫᱽᱫᱚ ᱥᱤᱨᱯᱟᱹ ᱠᱚ ᱧᱟᱢᱮᱫ ᱠᱟᱱᱟ, ᱡᱟᱦᱟᱸ ᱫᱚ ᱯᱚᱫᱽᱫᱚ ᱵᱷᱩᱥᱚᱱ ᱫᱚ ᱟᱨᱴ ᱨᱮ, ᱡᱟᱦᱟᱸᱭ ᱫᱚ ᱥᱨᱤ ᱵᱷᱤᱠᱴᱚᱨ ᱵᱮᱱᱟᱨᱡᱤ, ᱯᱟᱵᱽᱞᱤᱠ ᱮᱯᱷᱮᱭᱟᱨᱥ ᱨᱮ ᱥᱨᱤ ᱵᱩᱫᱽᱫᱷᱚᱫᱮᱵ ᱵᱷᱚᱴᱴᱟᱪᱟᱨᱡᱚ, ᱟᱨ ᱯᱚᱫᱽᱫᱚᱥᱨᱤ ᱫᱚᱠᱚ ᱧᱟᱢᱮᱫ ᱠᱟᱱᱟ, ᱡᱟᱦᱟᱸ ᱫᱚ ᱴᱨᱮᱰ ᱮᱱᱰ ᱤᱱᱰᱟᱥᱴᱨᱤ ᱨᱮ ᱥᱨᱤ ᱯᱨᱚᱦᱞᱟᱫ ᱨᱟᱭ ᱟᱜᱟᱨᱣᱟᱞ, ᱟᱨ ᱥᱟᱭᱮᱱᱥ ᱟᱨ ᱤᱧᱡᱤᱱᱤᱭᱟᱨ ᱨᱮ ᱥᱚᱝᱜᱷᱚᱢᱤᱛᱨᱟ ᱵᱚᱱᱫᱳᱯᱟᱫᱽᱫᱷᱟᱭ᱾ ᱤᱱᱟᱹ ᱛᱟᱭᱚᱢ ᱞᱤᱴᱟᱨᱮᱪᱟᱨ ᱮᱱᱰ ᱮᱰᱩᱠᱮᱥᱚᱱ ᱨᱮ ᱠᱟᱞᱤᱯᱚᱫᱚ ᱥᱚᱨᱮᱱ, ᱟᱨᱴ ᱨᱮ ᱠᱤᱱ ᱧᱟᱢᱮᱫ ᱠᱟᱱᱟ ᱠᱟᱡᱤ ᱥᱤᱝ᱾ ᱠᱮᱱᱫᱨᱚ ᱠᱷᱚᱱ ᱯᱚᱫᱽᱫᱚᱥᱨᱤ ᱥᱤᱨᱯᱟᱹᱭ ᱧᱟᱢ ᱠᱮᱫᱟ ᱥᱟᱶᱛᱟᱞ ᱥᱟᱶᱦᱮᱫ ᱥᱟᱶᱦᱮᱫᱤᱭᱟᱹ ᱠᱟᱞᱤᱯᱚᱫᱚ ᱥᱚᱨᱮᱱ᱾ ᱥᱟᱶᱦᱮᱫ ᱡᱚᱜᱚᱛ ᱨᱮ ᱠᱷᱮᱨᱣᱟᱞ ᱥᱚᱨᱮᱱ ᱵᱟᱦᱱᱟ ᱧᱩᱛᱩᱢ ᱛᱮᱠᱚ ᱵᱟᱰᱟᱭᱮ ᱠᱟᱱᱟ᱾ ᱱᱚᱣᱟ ᱞᱟᱦᱟ ᱵᱟᱨ ᱫᱷᱟᱣ ᱥᱟᱦᱤᱛᱛᱚ ᱮᱠᱟᱰᱮᱢᱤ ᱥᱤᱨᱯᱟᱹ ᱦᱚᱸᱭ ᱧᱟᱢ ᱟᱠᱟᱫ ᱜᱮᱭᱟ᱾ ᱡᱷᱟᱲᱜᱨᱟᱢ ᱨᱮᱱᱟᱜ ᱵᱷᱚᱨᱚᱛᱯᱩᱨ 2007 ᱥᱮᱨᱢᱟ ᱨᱮ ᱪᱮᱫ ᱨᱮ ᱪᱤᱠᱟᱹᱭᱮᱱᱟ ᱱᱟᱴᱚᱠ ᱞᱟᱹᱜᱤᱫ ᱛᱮ ᱥᱟᱶᱦᱮᱫ ᱮᱠᱟᱰᱮᱢᱤ ᱠᱷᱚᱱ ᱥᱤᱨᱯᱟᱹ ᱦᱚᱸᱭ ᱦᱟᱢᱮᱴ ᱟᱠᱟᱫᱟ᱾ ᱟᱨᱦᱚᱸ ᱟᱭᱢᱟ ᱞᱮᱠᱟᱱᱟᱜ ᱥᱤᱨᱯᱟᱹ ᱦᱚᱸᱭ ᱧᱟᱢ ᱟᱠᱟᱫᱟ᱾ ᱵᱟᱰᱟᱭᱚᱜ ᱠᱟᱱᱟ ᱡᱮ ᱯᱚᱫᱽᱫᱚᱥᱨᱤ ᱧᱟᱢ ᱨᱮ ᱫᱚ ᱟᱡᱟᱜ ᱠᱨᱤᱛᱤᱛᱛᱚ ᱵᱟᱹᱱᱩᱜ ᱛᱟᱭᱟ, ᱡᱟᱦᱟᱸ ᱫᱚ ᱟᱡ ᱡᱟᱦᱟᱸ ᱥᱚᱢᱟᱡᱽ ᱠᱚ ᱞᱟᱹᱜᱤᱫ ᱛᱮ ᱟᱨ ᱥᱚᱢᱟᱡᱽ ᱨᱮᱱ ᱜᱚ ᱵᱟᱵᱟ, ᱵᱚᱭᱦᱟ ᱢᱤᱥᱨᱟ ᱠᱚ ᱞᱟᱹᱜᱤᱫ ᱮ ᱚᱞᱮᱫ ᱠᱟᱱᱟ, ᱩᱱᱠᱩᱣᱟᱜ ᱜᱚᱲᱚ ᱛᱟᱞᱟ ᱛᱮᱜᱮ ᱚᱱᱟ ᱥᱤᱨᱯᱟᱹ ᱫᱚ ᱥᱚᱢᱵᱷᱚᱵᱚᱜ ᱠᱟᱱᱟ, ᱟᱨ ᱵᱟᱝᱠᱷᱟᱱ ᱫᱚ ᱱᱚᱣᱟ ᱫᱚ ᱮᱠᱟᱞ ᱜᱮ ᱵᱟᱝ ᱦᱩᱭ ᱫᱟᱲᱮ ᱠᱚᱜᱼᱟ᱾ ᱡᱷᱟᱲᱜᱨᱟᱢ ᱨᱮᱱᱟᱜ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱠᱷᱚᱱ ᱠᱟᱹᱢᱤᱭᱟᱹ ᱠᱚ ᱛᱟᱞᱟᱛᱮ ᱥᱚᱢᱵᱚᱨᱫᱷᱚᱱᱟ ᱦᱚᱸᱠᱚ ᱪᱟᱞ ᱟᱠᱟᱫᱮᱭᱟ᱾ ᱟᱨᱦᱚᱸ ᱱᱚᱝᱠᱟᱱᱟᱜ ᱜᱮ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱚᱛᱟ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱚᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱦᱟᱨ᱾